ᱡᱚᱦᱟᱨ ᱜᱮ᱾ ᱛᱮᱦᱮᱧ ᱫᱚ ᱢᱤᱫᱴᱮᱱ ᱟᱹᱰᱤ ᱱᱟᱯᱟᱭ ᱠᱷᱚᱵᱚᱨ ᱠᱟᱱᱟ, ᱡᱮ ᱵᱚᱞᱮ ᱵᱟᱝᱜᱟᱞ ᱟᱡᱳᱫᱤᱭᱟᱹ ᱵᱩᱨᱩ ᱯᱷᱮᱰ ᱨᱮ ᱢᱤᱫᱴᱮᱱ ᱟᱹᱛᱩ ᱢᱮᱱᱟᱜᱼᱟ, ᱡᱮᱞᱮᱧ ᱥᱚᱨᱮᱱ᱾ ᱚᱸᱰᱮ ᱜᱮ ᱢᱤᱫᱴᱮᱱ ᱟᱭᱳ ᱡᱚᱱᱟ ᱡᱚ ᱜᱤᱫᱽᱨᱟᱹᱭ ᱯᱟᱲᱦᱟᱣᱮᱫ ᱠᱚᱣᱟ᱾ ᱩᱱᱤᱭᱟᱜ ᱢᱟᱞᱛᱤ ᱢᱩᱨᱢᱩ ᱧᱩᱛᱩᱢ ᱠᱚ ᱢᱮᱱᱮᱫ ᱠᱟᱱᱟ᱾ ᱚᱱᱠᱟᱛᱮ ᱟᱨ ᱪᱤᱛᱟᱹᱨ ᱛᱮᱦᱚᱸ ᱧᱮᱞᱚᱜ ᱠᱟᱱᱟ ᱡᱮ ᱵᱚᱞᱮ ᱜᱤᱫᱽᱨᱟᱹᱭ ᱯᱟᱲᱦᱟᱣᱮᱫ ᱠᱚᱣᱟ ᱢᱤᱫᱴᱮᱱ ᱦᱟᱥᱟ ᱚᱲᱟᱜ ᱨᱮ ᱥᱮ ᱢᱤᱫᱴᱮᱱ ᱪᱷᱟᱹᱯᱨᱤ ᱞᱮᱠᱟᱱ ᱚᱲᱟᱜ ᱨᱮ᱾ ᱟᱨ ᱜᱤᱫᱽᱨᱟᱹ ᱧᱮᱞ ᱯᱮ, ᱠᱟᱹᱴᱤᱡ ᱠᱟᱹᱴᱤᱡ ᱢᱮᱱᱟᱜ ᱠᱚᱣᱟ᱾ ᱚᱱᱠᱟ ᱟᱸᱡᱚᱢᱚᱜ ᱠᱟᱱᱟ ᱚᱸᱰᱮ ᱡᱟᱝ ᱫᱚ ᱨᱟᱥᱛᱟ ᱰᱟᱦᱟᱨ ᱢᱮᱱᱟᱜ ᱪᱟᱞᱟᱜ ᱨᱮᱱᱟᱜ, ᱵᱟᱝ ᱫᱚ ᱟᱝᱜᱟᱱᱵᱟᱲᱤ ᱠᱮᱱᱫᱨᱚ ᱢᱮᱱᱟᱜᱼᱟ, ᱵᱟᱝ ᱫᱚ ᱥᱠᱩᱞ ᱢᱮᱱᱟᱜᱼᱟ, ᱪᱮᱫ ᱜᱮ ᱵᱟᱹᱱᱩᱜᱼᱟ᱾ ᱚᱱᱠᱟ ᱠᱚ ᱢᱮᱱᱫᱟ ᱵᱚᱞᱮ 2020 ᱨᱮ ᱵᱟᱯᱞᱟ ᱤᱫᱤ ᱠᱮᱫᱮᱭᱟ ᱠᱚ᱾ ᱚᱸᱰᱮ ᱢᱟᱞᱛᱤ ᱢᱩᱨᱢᱩᱭ ᱧᱮᱞ ᱮᱫᱟ ᱡᱮ ᱵᱚᱞᱮ ᱚᱸᱰᱮ ᱵᱟᱝ ᱫᱚ ᱥᱠᱩᱞ ᱢᱮᱱᱟᱜᱼᱟ, ᱵᱟᱝ ᱫᱚ ᱟᱝᱜᱟᱱᱵᱟᱲᱤ ᱠᱮᱱᱫᱨᱚ ᱢᱮᱱᱟᱜᱼᱟ, ᱡᱟᱛᱮ ᱱᱚᱰᱮᱱ ᱠᱚ ᱦᱚᱲ ᱠᱚ ᱥᱤᱠᱥᱤᱛᱚᱜᱼᱟ, ᱪᱮᱫ ᱞᱮᱠᱟᱛᱮ ᱜᱤᱫᱽᱨᱟᱹᱭ ᱯᱟᱲᱦᱟᱣ ᱠᱚᱣᱟ ᱠᱚ᱾ ᱞᱮᱠᱟ ᱢᱟᱞᱛᱤ ᱢᱩᱨᱢᱩᱭ ᱠᱳᱥᱤᱥ ᱠᱮᱫᱟ ᱡᱮ ᱚᱸᱰᱮᱱ ᱠᱚ ᱯᱟᱲᱦᱟᱣᱟ᱾ ᱟᱨ ᱯᱮ ᱧᱮᱞ ᱪᱤᱛᱟᱹᱨ ᱢᱟᱫᱽᱫᱷᱚᱢ, ᱯᱷᱳᱴᱳ ᱢᱟᱫᱽᱫᱷᱚᱢ ᱥᱮ ᱵᱷᱤᱰᱤᱭᱳ ᱢᱟᱫᱽᱫᱷᱚᱢ ᱛᱮ ᱚᱸᱰᱮᱱ ᱠᱚ ᱜᱤᱫᱽᱨᱟᱹᱭ ᱯᱟᱲᱦᱟᱣᱮᱫ ᱠᱚᱣᱟ᱾ ᱟᱨ ᱱᱤᱛᱚᱜ ᱥᱤᱠᱷᱱᱟᱹᱛ ᱵᱟᱹᱲᱦᱤᱭᱟᱹ ᱵᱟᱹᱲᱦᱤᱭᱟᱹ ᱮᱢᱟ ᱠᱚ ᱠᱟᱱᱟ᱾ ᱞᱮᱠᱤᱱ ᱟᱯᱮ ᱧᱮᱞ ᱯᱮ ᱛᱤᱱᱟᱹᱜ ᱵᱟᱹᱲᱦᱤᱭᱟᱹ ᱥᱳᱪ ᱠᱟᱱ ᱛᱟᱭᱟ ᱡᱮ ᱚᱸᱰᱮ ᱵᱚᱞᱮ ᱚᱠᱚᱭ ᱠᱚ ᱚᱸᱰᱮ ᱚᱱᱠᱟ ᱯᱟᱲᱦᱟᱣ ᱞᱤᱠᱷᱟᱹ ᱦᱚᱲ ᱵᱟᱹᱱᱩᱜ ᱠᱚᱣᱟ, ᱞᱮᱠᱤᱱ ᱚᱸᱰᱮ ᱢᱟᱞᱛᱤ ᱢᱩᱨᱢᱩᱭ ᱪᱟᱞᱟᱜ ᱠᱟᱱᱟ ᱚᱱᱟ ᱟᱛᱳ ᱨᱮ, ᱚᱱᱟ ᱟᱛᱳ ᱨᱮ ᱢᱤᱫᱴᱮᱱ ᱱᱟᱠᱥᱟ ᱜᱮᱭ ᱪᱮᱧᱡᱽ ᱩᱛᱟᱹᱨ ᱮᱫᱟ, ᱚᱸᱰᱮᱱ ᱠᱚᱣᱟᱜ ᱜᱩᱱᱟᱹᱱ ᱜᱮᱭ ᱪᱮᱧᱡᱽ ᱩᱛᱟᱹᱨ ᱮᱫᱟ, ᱚᱸᱰᱮ ᱠᱚᱣᱟᱜ ᱥᱳᱪ ᱜᱮᱭ ᱪᱮᱧᱡᱽ ᱩᱛᱟᱹᱨ ᱮᱫᱟ᱾ ᱱᱤᱝᱠᱟ ᱦᱳᱱᱟ ᱪᱟᱦᱤᱭᱮ ᱟᱵᱚ ᱥᱚᱢᱟᱡᱽ ᱛᱟᱞᱟᱨᱮ ᱠᱩᱲᱤ ᱠᱚᱣᱟᱜ ᱥᱳᱪ ᱫᱚ, ᱟᱨ ᱚᱱᱮ ᱚᱱᱠᱟ ᱛᱮᱜᱮ ᱟᱵᱚᱣᱟᱜ ᱵᱷᱚᱵᱤᱥ ᱵᱮᱱᱟᱣᱟ᱾ ᱪᱮᱫᱟᱜ ᱠᱚ ᱢᱮᱱᱟ ᱵᱚᱞᱮ ᱟᱭᱳ ᱡᱚᱱᱟ ᱫᱚ ᱢᱤᱫᱴᱮᱱ ᱞᱚᱪᱷᱢᱤ ᱨᱮᱱᱟᱜ ᱨᱩᱯ ᱠᱟᱱᱟ ᱠᱚ, ᱟᱨ ᱯᱨᱚᱢᱟᱱ ᱩᱛᱟᱹᱨ ᱠᱮᱫᱟᱭ ᱡᱮ ᱵᱚᱞᱮ ᱢᱟᱞᱛᱤ ᱢᱩᱨᱢᱩ ᱫᱚ ᱢᱤᱫᱴᱮᱱ ᱞᱚᱪᱷᱢᱤ ᱞᱮᱠᱟᱱ ᱨᱩᱯ ᱠᱟᱱ ᱜᱮᱭᱟᱭ᱾ ᱟᱨ ᱧᱮᱞ ᱧᱟᱢᱚᱜ ᱠᱟᱱᱟ ᱡᱮ ᱵᱚᱞᱮ ᱚᱸᱰᱮᱱ ᱠᱚ ᱜᱤᱫᱽᱨᱟᱹ ᱠᱚ ᱢᱤᱫᱴᱮᱱ ᱰᱨᱮᱥ ᱢᱮᱱᱟᱜᱼᱟ, ᱰᱨᱮᱥ ᱛᱮ ᱟᱹᱰᱤ ᱢᱚᱡᱽ ᱢᱤᱫ ᱥᱮᱢ ᱜᱮ ᱰᱨᱮᱥ ᱮ ᱦᱚᱨᱚᱜ ᱦᱚᱪᱚ ᱟᱠᱟᱫ ᱠᱚᱣᱟ ᱟᱨᱮ ᱯᱟᱲᱦᱟᱣᱮᱫ ᱠᱚᱣᱟ᱾ ᱠᱟᱱᱟ ᱵᱚᱞᱮ ᱩᱱᱤ ᱡᱩᱨᱤ ᱛᱟᱭ ᱥᱟᱛᱷ ᱮ ᱮᱢ ᱠᱟᱣᱫᱮ ᱛᱮ ᱩᱱᱟᱹᱜ ᱜᱤᱫᱽᱨᱟᱹᱭ ᱯᱟᱲᱦᱟᱣ ᱫᱟᱲᱮᱭᱟᱠᱚ ᱠᱟᱱᱟ ᱥᱮ ᱠᱩᱨᱩᱢᱩᱴᱩᱭ ᱮᱢ ᱟᱠᱟᱫ ᱠᱚᱣᱟ᱾ ᱟᱨ ᱵᱚᱞᱮ ᱱᱤᱭᱟᱹ ᱯᱟᱹᱦᱞᱤ ᱡᱟᱹᱨᱩᱨᱤ ᱠᱟᱱᱟ ᱡᱮ ᱵᱚᱞᱮ ᱜᱤᱫᱽᱨᱟᱹ 2 ᱢᱟᱹᱦᱱᱟᱹ ᱦᱩᱭ ᱠᱟᱛᱮ, 2 ᱢᱟᱹᱦᱱᱟᱹ ᱦᱩᱭ ᱠᱟᱱᱟ ᱟᱨ ᱩᱱᱤ ᱠᱚᱞᱮ ᱨᱮ ᱦᱚᱵᱚᱨ ᱠᱟᱛᱮ ᱨᱮ ᱜᱤᱫᱽᱨᱟᱹ ᱦᱚᱸᱭ ᱯᱟᱲᱦᱟᱣᱮᱫ ᱠᱚᱣᱟ᱾ ᱛᱤᱱᱟᱹᱜ ᱦᱚᱥᱞᱟ ᱢᱮᱱᱟᱜ ᱛᱟᱭᱟ, ᱛᱤᱱᱟᱹᱜ ᱡᱮᱜᱽᱨᱟ ᱢᱮᱱᱟᱜ ᱛᱟᱭᱟ, ᱟᱵᱚ ᱥᱚᱢᱟᱡᱽ ᱞᱟᱹᱜᱤᱫ ᱛᱮ ᱛᱤᱱᱟᱹᱜ ᱨᱮᱸᱜᱮᱡ ᱢᱮᱱᱟᱜ ᱛᱟᱭᱟ, ᱪᱮᱫ ᱞᱮᱠᱟᱛᱮ ᱯᱟᱲᱦᱟᱣᱮᱫ ᱠᱚᱣᱟ, ᱪᱮᱫ ᱦᱩᱫᱤᱥ ᱠᱟᱱ ᱛᱟᱭᱟ, ᱪᱮᱫ ᱞᱮᱠᱟᱱ ᱜᱩᱱᱟᱹᱱ ᱠᱟᱱ ᱛᱟᱭᱟ ᱡᱮ ᱵᱚᱞᱮ ᱥᱚᱢᱟᱡᱽ ᱞᱟᱹᱜᱤᱫ ᱛᱮ᱾ ᱟᱹᱰᱤ ᱱᱟᱯᱟᱭ ᱦᱩᱫᱤᱥ, ᱟᱹᱰᱤ ᱱᱟᱯᱟᱭ ᱜᱩᱱᱟᱹᱱ ᱢᱮᱱᱟᱜ ᱛᱟᱭᱟ ᱢᱟᱞᱛᱤ ᱢᱩᱨᱢᱩᱣᱟᱜ, ᱡᱮ ᱚᱱᱠᱟ ᱧᱮᱞ ᱧᱟᱢᱚᱜ ᱠᱟᱱᱟ᱾ ᱟᱨ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ ᱡᱮ ᱟᱵᱚ ᱥᱚᱢᱟᱡᱽ ᱛᱟᱞᱟ ᱨᱮᱱ ᱱᱤᱝᱠᱟᱱ ᱠᱩᱲᱤ ᱠᱚ, ᱛᱤᱨᱞᱟᱹ ᱠᱚᱠᱚ ᱦᱤᱡᱩᱜ ᱠᱟᱱᱟ, ᱱᱤᱝᱠᱟᱱ ᱠᱚ᱾ ᱟᱨ ᱱᱩᱠᱩ ᱤᱧ ANH news ᱢᱟᱫᱽᱫᱷᱚᱢ ᱛᱮᱧ ᱥᱚᱨᱠᱟᱨ ᱴᱷᱮᱱ ᱤᱧ ᱱᱮᱦᱚᱨᱚᱜᱼᱟ ᱡᱮ ᱵᱚᱞᱮ ᱱᱩᱭ ᱱᱟᱥᱮᱭᱟᱜ ᱜᱚᱲᱚ ᱟᱨ ᱥᱚᱯᱳᱨᱴ ᱮ ᱧᱟᱢ, ᱥᱮ ᱚᱸᱰᱮ ᱦᱚᱸ ᱨᱳᱰ ᱠᱚ ᱥᱮ ᱚᱸᱰᱮ ᱟᱝᱜᱟᱱᱣᱟᱲᱤ ᱠᱮᱱᱫᱨᱚ ᱵᱮᱱᱟᱣ ᱭᱟ ᱥᱠᱩᱞ ᱵᱮᱱᱟᱣ ᱡᱟᱹᱨᱩᱨᱤ ᱜᱮᱭᱟ᱾ ᱱᱤᱭᱟᱹ ᱥᱚᱨᱠᱟᱨ ᱴᱷᱮᱱ ᱱᱮᱦᱚᱨᱚᱜᱼᱟ᱾ ᱟᱯᱮᱭᱟᱜ ᱪᱮᱫ ᱦᱩᱫᱤᱥ ᱠᱟᱱᱟ, ᱟᱯᱮᱭᱟᱜ ᱪᱮᱫ ᱵᱤᱪᱟᱹᱨ ᱠᱟᱱᱟ, ᱟᱯᱮ ᱠᱚᱢᱮᱱᱴ ᱢᱟᱫᱽᱫᱷᱚᱢ ᱛᱮ ᱯᱮ ᱞᱟᱹᱭ ᱫᱟᱲᱮᱭᱟᱜᱼᱟ᱾ ᱥᱮ ᱚᱸᱰᱮ ᱟᱨ ᱚᱱᱠᱟᱱᱟᱜ ᱢᱟᱞᱛᱤ ᱢᱩᱨᱢᱩ ᱡᱟᱦᱟᱱᱟᱜ ᱥᱩᱵᱤᱫᱷᱟ, ᱥᱚᱨᱠᱟᱨᱤ ᱥᱩᱵᱤᱫᱷᱟᱭ ᱧᱟᱢ ᱫᱟᱲᱮᱭᱟᱜᱼᱟ, ᱡᱟᱦᱟᱱᱟᱜ ᱥᱚᱨᱠᱟᱨᱤ ᱡᱳᱡᱚᱱᱟᱭ ᱧᱟᱢ ᱫᱟᱲᱮᱭᱟᱜᱼᱟ, ᱡᱮ ᱜᱤᱫᱽᱨᱟᱹᱭ ᱯᱟᱲᱦᱟᱣ ᱫᱟᱲᱮᱭᱟᱠᱚ, ᱟᱜᱮ ᱚᱸᱰᱮᱱ ᱠᱚ ᱜᱤᱫᱽᱨᱟᱹᱭ ᱥᱤᱠᱠᱷᱤᱛ ᱫᱟᱲᱮᱭᱟᱠᱚ᱾ ᱟᱨ ᱱᱤᱝᱠᱟᱱᱟᱜ ᱠᱟᱛᱷᱟ ᱟᱯᱮ ᱪᱮᱫ ᱞᱮᱠᱟ ᱯᱮ ᱧᱮᱞ ᱧᱟᱢ ᱮᱫᱟ, ᱚᱱᱟ ᱠᱚᱢᱮᱱᱴ ᱢᱟᱫᱽᱫᱷᱚᱢ ᱛᱮ ᱞᱟᱹᱭ ᱟᱯᱮ᱾ ᱟᱨᱦᱚᱸ ᱢᱚᱡᱽ ᱢᱚᱡᱽ ᱵᱷᱤᱰᱤᱭᱳ ᱯᱮ ᱧᱟᱢ ᱞᱟᱹᱜᱤᱫ ᱛᱮ ᱱᱤᱭᱟᱹ ᱪᱮᱱᱮᱞ ᱥᱟᱵᱥᱠᱨᱟᱭᱤᱵ ᱠᱟᱜ ᱯᱮ ᱟᱨ ᱯᱷᱮᱥᱵᱩᱠ ᱨᱮᱦᱚᱸ ᱯᱷᱚᱞᱳ ᱠᱟᱜ ᱯᱮ, ᱱᱤᱭᱟᱹ ᱧᱩᱛᱩᱢ ᱛᱮᱜᱮ ᱢᱮᱱᱟᱜᱼᱟ᱾